ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱚᱱᱠᱟ ᱜᱮ ᱛᱮᱦᱮᱧ ᱵᱚᱱ ᱦᱮᱡ ᱟᱠᱟᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱛᱮᱦᱮᱧ ᱵᱤᱥᱩᱭ ᱵᱚᱱᱚᱛ ᱨᱮᱱᱟᱜ ᱡᱟᱦᱟᱸ ᱵᱟᱵᱚᱡᱚᱲᱟ ᱟᱹᱛᱩ ᱨᱮ ᱥᱤᱫᱷᱟᱹ ᱢᱮᱱᱟᱜ ᱵᱚᱱᱟ᱾ ᱡᱟᱦᱟᱸ ᱵᱟᱵᱚᱡᱚᱲᱟ ᱟᱹᱛᱩ ᱨᱮ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱡᱟᱦᱟᱸ ᱚᱲᱟᱜ ᱵᱚᱱ ᱧᱮᱞᱮᱜᱼᱟ, ᱱᱚᱣᱟ ᱚᱲᱟᱜ ᱫᱚ ᱛᱮᱦᱮᱧ ᱵᱤᱥᱩᱭ ᱵᱞᱚᱠ ᱨᱤᱱᱤᱡ ᱵᱤᱰᱤᱳ ᱦᱚᱛᱮᱛᱮ ᱛᱮᱦᱮᱧ ᱩᱰᱷᱟᱹᱣ ᱥᱟᱹᱜᱩᱱ ᱮᱱᱟ᱾ ᱚᱱᱟ ᱨᱮᱱᱟᱜ ᱪᱤᱛᱟᱹᱨ ᱡᱟᱦᱟᱸ ᱥᱟᱢᱱᱟ ᱨᱮ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱ ᱛᱟᱦᱮᱸᱫ ᱟᱨ ᱡᱟᱦᱟᱸ ᱪᱤᱛᱟᱹᱨ ᱟᱯᱮ ᱠᱚᱞᱮ ᱫᱮᱠᱷᱟᱣ ᱟᱯᱮ ᱠᱟᱱ ᱛᱟᱦᱮᱸᱫ, ᱵᱟᱵᱚᱡᱚᱲᱟ ᱟᱹᱛᱩ ᱨᱮ ᱤᱫᱤ ᱠᱟᱛᱮ ᱡᱟᱦᱟᱸ ᱛᱤᱱᱟᱹᱜ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱡᱟᱦᱟᱸ ᱡᱤᱱᱤᱥ ᱪᱚᱨᱪᱟ ᱟᱠᱟᱱᱟ, ᱠᱷᱟᱥ ᱠᱟᱛᱮ ᱡᱩᱫᱤ ᱛᱮᱦᱮᱧ ᱱᱚᱰᱮ ᱟᱹᱫᱤᱵᱟᱹᱥᱤ ᱠᱚᱠᱚ ᱦᱤᱡᱩᱜ ᱠᱟᱱᱟ, ᱡᱮ ᱧᱮᱞ ᱡᱚᱝ ᱞᱟᱹᱜᱤᱫ ᱡᱟᱦᱟᱸ ᱠᱚ ᱦᱤᱡᱩᱜ ᱠᱟᱱᱟ, ᱡᱮᱨᱮᱲ ᱯᱚᱛᱟᱣ ᱨᱮᱱᱟᱜ ᱪᱤᱛᱟᱹᱨ ᱥᱤᱫᱷᱟᱹ ᱯᱮ ᱧᱮᱞᱮᱫᱼᱟ, ᱡᱟᱦᱟᱸ ᱵᱷᱤᱡᱩᱣᱟᱞ ᱞᱤᱧ ᱫᱮᱠᱷᱟᱣ ᱟᱯᱮ ᱠᱟᱱ ᱛᱟᱦᱮᱸᱫ, ᱵᱮᱠᱜᱨᱟᱣᱩᱱᱰ ᱨᱮ ᱡᱟᱦᱟᱸ ᱵᱷᱤᱡᱩᱣᱟᱞ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱮᱨᱮᱲ ᱯᱚᱛᱟᱣ ᱨᱮᱱᱟᱜ ᱪᱤᱛᱟᱹᱨ ᱠᱟᱱᱟ᱾ ᱥᱤᱫᱷᱟᱹ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱ ᱛᱟᱦᱮᱸᱫ ᱵᱟᱵᱚᱡᱚᱲᱟ ᱟᱹᱛᱩ ᱠᱷᱚᱱ, ᱟᱨ ᱫᱮᱞᱟ ᱱᱚᱣᱟ ᱵᱟᱵᱚᱡᱚᱲᱟ ᱟᱹᱛᱩ ᱨᱮ ᱚᱠᱟ ᱞᱮᱠᱟ ᱱᱚᱣᱟ ᱨᱚᱝ ᱵᱮᱨᱚᱝ ᱨᱮᱱᱟᱜ ᱡᱟᱦᱟᱸ ᱵᱷᱤᱛ ᱯᱚᱛᱟᱣ ᱵᱚᱱ ᱧᱮᱞ ᱫᱟᱲᱮᱭᱟᱜ ᱠᱟᱱᱟ, ᱚᱠᱟ ᱞᱮᱠᱟ ᱠᱚ ᱥᱮᱬᱟᱭᱮᱫᱟ, ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱱᱚᱰᱮ ᱠᱷᱚᱱ ᱚᱠᱟ ᱞᱮᱠᱟᱱ ᱢᱮᱥᱮᱡᱽ ᱠᱚ ᱮᱢ ᱟᱠᱟᱱᱟ, ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱵᱚᱱ ᱵᱟᱲᱟᱭᱟ᱾ ᱫᱮᱞᱟ ᱵᱚᱱ ᱧᱮᱞᱟ ᱦᱩᱰᱤᱧ ᱢᱟᱪᱷᱟ ᱡᱷᱚᱞᱚᱠ᱾ ᱱᱤᱛᱚᱜ ᱵᱟᱵᱚᱡᱚᱲᱟ ᱨᱮ ᱢᱮᱱᱟᱜ ᱵᱚᱱᱟ᱾ ᱥᱤᱫᱷᱟᱹ ᱡᱟᱦᱟᱸ ᱵᱟᱵᱚᱡᱚᱲᱟ ᱨᱮᱱᱟᱜ ᱪᱤᱛᱟᱹᱨ ᱵᱚᱱ ᱧᱮᱞᱮᱫ ᱛᱟᱦᱮᱸᱫ, ᱡᱟᱦᱟᱸ ᱟᱹᱛᱩ ᱨᱮ ᱡᱟᱦᱟᱸ ᱯᱚᱛᱟᱣ ᱡᱟᱦᱟᱸ ᱛᱤᱱᱟᱹᱜ ᱢᱮᱱᱟᱜᱼᱟ, ᱟᱨ ᱥᱤᱫᱷᱟᱹ ᱱᱚᱰᱮ, ᱢᱮᱰᱟᱢ, ᱡᱚᱦᱟᱨ ᱜᱮ᱾ ᱦᱚᱸ, ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱤᱨᱟᱢᱚᱬᱤ ᱦᱮᱢᱵᱨᱚᱢ, ᱟᱹᱛᱩ ᱫᱚ ᱵᱟᱵᱚᱡᱚᱲᱟ, ᱱᱚᱰᱮ ᱜᱮ ᱱᱟᱦᱟᱜ᱾ ᱦᱳᱭ᱾ ᱟᱫᱚ ᱛᱮᱦᱮᱧ ᱱᱚᱣᱟ ᱵᱟᱵᱚᱡᱚᱲᱟ ᱨᱮ ᱡᱟᱦᱟᱸ ᱛᱤᱱᱟᱹᱜ ᱜᱮ ᱛᱮᱦᱮᱧ ᱠᱟᱸᱛ ᱠᱚᱨᱮ ᱪᱤᱛᱟᱹᱨ ᱨᱮᱱᱟᱜ ᱡᱟᱦᱟᱸ ᱧᱮᱞᱚᱜᱚᱜ ᱠᱟᱱᱟ, ᱮᱱᱠᱷᱟᱱ ᱱᱚᱣᱟ ᱠᱚ ᱵᱮᱱᱟᱣ ᱪᱮᱫ ᱞᱮᱠᱟ ᱨᱮ ᱩᱭᱦᱟᱹᱨ ᱪᱮ ᱪᱮᱫ ᱞᱮᱠᱟ ᱴᱨᱮᱱᱤᱝ ᱛᱮ ᱟᱯᱮ ᱯᱮ ᱵᱮᱱᱟᱣᱮᱫᱼᱟ ᱪᱮ ᱵᱮᱱᱟᱣ ᱦᱚᱪᱚᱭᱮᱫ ᱯᱮᱭᱟ? ᱵᱟᱝᱟ, ᱟᱞᱮ ᱜᱮᱞᱮ ᱵᱮᱱᱟᱣᱮᱫᱼᱟ᱾ ᱪᱮᱫ ᱞᱮᱠᱟ ᱯᱮ ᱵᱮᱱᱟᱣᱮᱫᱼᱟ? ᱢᱟᱱᱮ ᱪᱮᱫ, ᱱᱚᱝᱠᱟ ᱟᱹᱰᱤ ᱫᱤᱱ ᱠᱷᱚᱱ ᱜᱮᱞᱮ ᱛᱮᱭᱟᱨᱮᱜᱼᱟ ᱥᱮ, ᱮᱱᱠᱷᱟᱱ ᱫᱤᱱ ᱜᱮ ᱯᱚᱛᱟᱣ ᱯᱚᱛᱟᱣ ᱛᱮ ᱠᱟᱹᱴᱤᱡ ᱟᱞᱮ ᱦᱚᱸᱞᱮ ᱪᱮᱫ ᱤᱫᱤᱭᱮᱜᱼᱟ᱾ ᱟᱨ ᱛᱮᱦᱮᱧ ᱵᱟᱵᱚᱡᱚᱲᱟ ᱨᱮᱱᱟᱜ ᱪᱤᱛᱟᱹᱨ ᱧᱮᱞᱛᱮ ᱥᱟᱱᱟᱢ, ᱛᱮᱦᱮᱧ ᱟᱹᱰᱤ ᱧᱩᱛᱩᱢᱟᱱ ᱟᱹᱛᱩ ᱠᱟᱱᱟ ᱟᱨ ᱯᱟᱛᱟ ᱦᱚᱸ ᱠᱟᱱᱟ᱾ ᱟᱨ ᱛᱮᱦᱮᱧ ᱵᱟᱵᱚᱡᱚᱲᱟ ᱨᱮ ᱡᱮ ᱡᱟᱦᱟᱸ ᱞᱮᱠᱟ ᱯᱚᱛᱟᱣ ᱨᱮᱱᱟᱜ ᱰᱤᱡᱟᱭᱤᱱ ᱦᱩᱭᱩᱜ ᱠᱟᱱᱟ, ᱵᱟᱠᱷᱟᱱ ᱡᱟᱦᱟᱸ ᱞᱮᱠᱟ ᱯᱮ ᱯᱚᱛᱟᱣᱮᱜᱼᱟ, ᱢᱟᱱᱮ ᱤᱢᱯᱨᱮᱥ ᱚᱠᱟ ᱞᱮᱠᱟ ᱨᱮ ᱦᱮᱡ ᱮᱱᱟ ᱡᱮ ᱟᱞᱮ ᱱᱚᱣᱟ ᱯᱚᱛᱟᱣ ᱨᱮᱱᱟᱜ ᱩᱭᱦᱟᱹᱨ ᱱᱚᱝᱠᱟ? ᱪᱮᱫᱟᱜ ᱥᱮ ᱟᱹᱰᱤᱜᱟᱱ ᱟᱹᱛᱩ ᱦᱚᱸ ᱧᱮᱞ ᱟᱠᱟᱱᱟ, ᱮᱱᱠᱷᱟᱱ ᱱᱚᱝᱠᱟᱱᱟᱜ ᱥᱟᱡᱟᱣ ᱥᱟᱯᱲᱟᱣ ᱥᱮ ᱱᱚᱝᱠᱟᱱᱟᱜ ᱡᱮᱨᱮᱲ ᱯᱚᱛᱟᱣ ᱵᱟᱝ ᱧᱮᱞᱚᱜᱼᱟ᱾ ᱪᱮᱫ ᱠᱮᱜᱼᱟ? ᱚᱱᱠᱟ ᱫᱚ ᱱᱚᱝᱠᱟ ᱯᱚᱛᱟᱣ ᱯᱚᱛᱟᱣ ᱛᱮᱜᱮ ᱞᱮ ᱪᱮᱫ ᱠᱮᱜᱼᱟ ᱪᱮᱫ ᱫᱚ᱾ ᱢᱟᱱᱮ ᱟᱹᱰᱤ ᱫᱤᱱ ᱠᱷᱚᱱ ᱜᱮ ᱚᱱᱠᱟ ᱫᱚ ᱱᱟᱦᱟᱜ ᱟᱹᱞᱤᱧ ᱦᱚᱸ ᱞᱤᱧ ᱱᱟᱣᱟ ᱫᱷᱟᱨᱟ ᱜᱮᱭᱟ, ᱚᱱᱠᱟ ᱫᱚ 2 ᱵᱚᱨᱥᱚ ᱜᱟᱱ ᱞᱤᱧ ᱦᱩᱭᱩᱜ ᱠᱟᱱᱟ᱾ ᱟᱫᱚ ᱟᱹᱞᱤᱧ ᱦᱮᱡ ᱛᱟᱨᱟ ᱠᱷᱚᱱᱟᱜ ᱱᱚᱝᱠᱟ ᱜᱮᱞᱤᱧ ᱧᱮᱞ ᱟᱠᱟᱜᱼᱟ᱾ ᱟᱫᱚ ᱟᱹᱞᱤᱧ ᱦᱚᱸ ᱢᱟᱲᱟᱝ ᱫᱚ ᱚᱱᱠᱟ ᱫᱚ ᱵᱟᱹᱞᱤᱧ ᱵᱟᱲᱟᱭ ᱟᱠᱟᱫ ᱛᱟᱦᱮᱸᱫ, ᱛᱚ ᱟᱹᱞᱤᱧ ᱦᱚᱸᱞᱤᱧ ᱪᱮᱫ ᱤᱫᱤ ᱠᱮᱜᱼᱟ ᱯᱚᱛᱟᱣ ᱯᱚᱛᱟᱣ ᱛᱮᱜᱮ᱾ ᱥᱟᱵ ᱞᱮᱱᱠᱷᱟᱱ ᱫᱚ ᱡᱚᱛᱚᱣᱟᱜ ᱜᱮ ᱜᱟᱱᱚᱜ ᱜᱮᱭᱟ᱾ ᱟᱨ ᱢᱟᱱᱮ ᱪᱮᱫ, ᱪᱷᱩᱴᱟᱹᱣ ᱞᱮᱱᱠᱷᱟᱱ ᱢᱟ ᱯᱚᱛᱟᱣ ᱫᱟᱲᱮᱭᱟᱜ ᱜᱮᱭᱟ᱾ ᱱᱚᱣᱟ ᱨᱮᱱᱟᱜ ᱡᱟᱦᱟᱱᱟᱜ ᱴᱨᱮᱱᱤᱝ ᱠᱚ ᱦᱩᱭᱩᱜ ᱠᱟᱱᱟ ᱠᱤ ᱛᱮᱦᱮᱧ? ᱵᱟᱝᱟ᱾ ᱚᱲᱟᱜ ᱨᱮ ᱛᱮᱦᱮᱧ ᱵᱟᱦᱟ ᱧᱮᱞᱚᱜᱚᱜ ᱠᱟᱱᱟ, ᱮᱱᱠᱷᱟᱱ ᱱᱚᱝᱠᱟ ᱵᱟᱦᱟ ᱱᱩᱱᱟᱹᱜ ᱪᱮᱦᱨᱟ ᱵᱮᱱᱟᱣ ᱠᱟᱹᱴᱤᱡ ᱟᱹᱰᱤ ᱪᱤᱱᱛᱟᱹ ᱦᱚᱸ ᱵᱩᱡᱷᱟᱹᱜ ᱠᱟᱱᱟ, ᱟᱨ ᱟᱭᱢᱟ ᱟᱹᱛᱩ ᱨᱮ ᱱᱚᱝᱠᱟᱱᱟᱜ ᱵᱟᱝ ᱧᱮᱞᱚᱜᱚᱜᱼᱟ ᱛᱚ᱾ ᱵᱟᱝᱟ, ᱱᱚᱣᱟ ᱫᱚ ᱢᱟᱱᱮ ᱛᱮᱭᱟᱨᱮᱜᱼᱟ ᱥᱮ ᱞᱮ ᱥᱮᱨᱢᱟ ᱯᱤᱪᱷᱤ, ᱚᱱᱟ ᱞᱮᱠᱟ ᱛᱮᱜᱮ ᱱᱟᱦᱟᱜ ᱞᱮ, ᱢᱟᱱᱮ, ᱞᱮ ᱪᱮᱫ ᱟᱠᱟᱫᱼᱟ ᱟᱨ ᱞᱮ ᱵᱮᱱᱟᱣ ᱫᱟᱲᱮᱭᱟᱜ ᱠᱟᱱᱟ ᱱᱚᱝᱠᱟ ᱱᱟᱯᱟᱭ ᱪᱮᱦᱨᱟ ᱪᱮᱦᱨᱟ᱾ ᱛᱮᱦᱮᱧ ᱵᱟᱵᱚᱡᱚᱲᱟ ᱟᱹᱛᱩ ᱠᱷᱚᱱ ᱟᱹᱰᱤ ᱯᱟᱛᱟ ᱦᱚᱸ ᱦᱩᱭᱩᱜ ᱠᱟᱱᱟ, ᱟᱹᱰᱤ ᱦᱚᱲ ᱠᱚ ᱦᱤᱡᱩᱜ ᱠᱟᱱᱟ, ᱫᱩᱲᱩᱵ ᱫᱩᱲᱩᱵ ᱵᱚᱱ ᱧᱮᱞᱮᱫ ᱠᱚ ᱛᱟᱦᱮᱱ, ᱟᱭᱢᱟ ᱰᱤᱡᱟᱭᱤᱱ ᱦᱚᱸ ᱦᱩᱭᱩᱜ ᱠᱟᱱᱟ, ᱯᱨᱳᱜᱨᱟᱢ ᱦᱚᱸ ᱥᱟᱯᱲᱟᱣ ᱟᱠᱟᱱᱟ᱾ ᱛᱮᱦᱮᱧ ᱫᱤᱥᱚᱢ ᱦᱚᱲ ᱠᱚ ᱞᱟᱹᱜᱤᱫ ᱪᱮᱫ ᱢᱮᱥᱮᱡᱽ ᱵᱤᱱ ᱫᱚᱦᱚᱭᱟ? ᱱᱚᱝᱠᱟ ᱜᱮ ᱢᱟᱱᱮ ᱠᱚ ᱧᱮᱞ ᱤᱫᱤᱭᱮᱫᱼᱟ ᱯᱮ ᱟᱨ ᱥᱟᱱᱟᱢ ᱠᱚᱜᱮ ᱯᱮ ᱦᱮᱡ ᱟᱠᱟᱱᱟ, ᱛᱚ ᱟᱯᱮ ᱦᱚᱸ ᱱᱚᱝᱠᱟ ᱜᱮ ᱧᱮᱞ ᱤᱫᱤᱭᱮᱫᱼᱟ ᱯᱮ, ᱚᱱᱛᱮ ᱨᱮ ᱟᱯᱮ ᱦᱚᱸ ᱱᱚᱝᱠᱟ ᱜᱮ ᱥᱟᱯᱷᱟᱭ ᱯᱮ, ᱡᱮᱨᱮᱲ ᱯᱚᱛᱟᱣ ᱯᱮ᱾ ᱵᱤᱥᱩᱭ ᱵᱞᱚᱠ ᱨᱤᱱᱤᱡ ᱪᱮᱭᱟᱨᱢᱮᱱ ᱢᱮᱰᱟᱢ ᱛᱟᱹᱠᱤᱱ ᱢᱮᱱᱟᱜ ᱠᱤᱱᱟ᱾ ᱥᱤᱫᱟᱹᱱ ᱠᱤᱱ ᱢᱮᱰᱟᱢ, ᱟᱹᱵᱤᱱᱟᱜ ᱩᱯᱨᱩᱢ ᱵᱤᱱ ᱞᱟᱹᱭᱟ? ᱤᱧ ᱵᱤᱥᱩᱭ ᱵᱞᱚᱠ ᱪᱮᱭᱟᱨᱢᱮᱱ ᱛᱩᱲᱚᱥᱤ ᱥᱤᱠᱨᱤ ᱦᱟᱸᱥᱫᱟ᱾ ᱟᱫᱚ ᱢᱮᱰᱟᱢ, ᱛᱮᱦᱮᱧ ᱱᱚᱣᱟ ᱵᱟᱵᱚᱡᱚᱲᱟ ᱟᱹᱛᱩ ᱨᱮ ᱡᱟᱦᱟᱸ ᱛᱮᱦᱮᱧ ᱠᱟᱞᱪᱟᱨ ᱠᱚ ᱧᱮᱞᱚᱜ ᱠᱟᱱ ᱛᱟᱦᱮᱸᱫ, ᱯᱨᱳᱜᱨᱟᱢ ᱡᱟᱦᱟᱸ ᱥᱟᱯᱲᱟᱣ ᱟᱠᱟᱱ ᱛᱟᱦᱮᱸᱫ, ᱱᱚᱣᱟ ᱠᱚ ᱤᱫᱤ ᱠᱟᱛᱮ ᱠᱷᱟᱴᱚ ᱫᱷᱟᱨᱟ ᱢᱚᱱᱚᱛ ᱵᱤᱱ ᱫᱚᱦᱚᱭᱟ? ᱧᱮᱞ ᱵᱤᱱ, ᱱᱚᱰᱮ ᱟᱵᱚ ᱡᱟᱣ ᱥᱮᱨᱢᱟ ᱞᱮᱠᱟᱜᱮ ᱱᱮᱥ ᱦᱚᱸ ᱱᱚᱣᱟ ᱟᱵᱚᱣᱟᱜ ᱵᱷᱚᱸᱡᱽ ᱤᱯᱤᱞ ᱢᱟᱰᱣᱟ ᱯᱟᱥᱴᱟ ᱥᱮᱫ ᱠᱷᱚᱱ, ᱡᱟᱦᱟᱸ ᱠᱞᱟᱵᱽ ᱯᱟᱥᱴᱟ ᱥᱮᱫ ᱠᱷᱚᱱ ᱟᱭᱳᱡᱚᱱ ᱦᱩᱭ ᱟᱠᱟᱱᱟ, ᱡᱮ ᱱᱚᱣᱟ ᱵᱟᱵᱚᱡᱚᱲᱟ ᱟᱹᱛᱩ ᱨᱮ ᱟᱹᱰᱤ ᱱᱟᱯᱟᱭ ᱛᱮ ᱦᱩᱭ ᱟᱠᱟᱱᱟ᱾ ᱡᱟᱦᱟᱸ ᱪᱮ ᱟᱵᱚ ᱵᱚᱱ ᱧᱮᱞᱟ, ᱟᱹᱰᱤ ᱜᱮ ᱞᱮᱠᱟᱱᱟᱜ ᱟᱵᱚ, ᱟᱭᱢᱟ ᱞᱮᱠᱟᱱᱟᱜ ᱟᱵᱚ ᱥᱟᱱᱛᱟᱲᱟᱜ ᱟᱹᱨᱤᱪᱟᱹᱞᱤ ᱟᱹᱰᱤ ᱞᱮᱠᱟᱱ ᱵᱚᱱ ᱧᱮᱞᱮᱜᱼᱟ, ᱠᱤᱱᱛᱩ ᱚᱱᱟ ᱯᱟᱥᱴᱟ ᱥᱮᱫ ᱠᱷᱚᱱ ᱦᱚᱸ ᱡᱩᱫᱤ ᱵᱟᱵᱚᱡᱚᱲᱟ ᱟᱹᱛᱩ ᱨᱮᱵᱚᱱ ᱧᱮᱞᱟ, ᱟᱹᱰᱤ ᱮᱴᱟᱜ ᱜᱮᱭᱟ᱾ ᱡᱟᱦᱟᱸ ᱪᱮ ᱵᱚ ᱢᱮᱱᱟ ᱟᱹᱰᱤ ᱱᱟᱯᱟᱭ, ᱢᱟᱱᱮ ᱡᱟᱦᱟᱸ ᱪᱮ ᱵᱷᱮᱜᱟᱨ, ᱟᱹᱰᱤ ᱱᱟᱯᱟᱭ ᱛᱮ ᱵᱟᱦᱟ ᱰᱟᱹᱨ ᱠᱷᱚᱱ ᱮᱦᱚᱵ ᱠᱟᱛᱮᱱ ᱮᱢᱟᱱ ᱛᱮᱢᱟᱱ ᱵᱷᱤᱛ ᱥᱟᱡᱟᱣ ᱥᱟᱯᱲᱟᱣ ᱟᱨ ᱮᱱᱮᱡ ᱥᱮᱨᱮᱧ ᱟᱹᱰᱤ ᱱᱟᱯᱟᱭ ᱟᱨ ᱟᱹᱰᱤ ᱡᱟᱠ ᱡᱚᱢᱚᱠ ᱛᱮ ᱦᱩᱭᱩᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱫᱚ ᱢᱮᱰᱟᱢ, ᱠᱷᱟᱴᱚ ᱠᱟᱛᱷᱟ ᱠᱩᱞᱤ ᱥᱟᱱᱟ ᱞᱤᱧᱟ, ᱛᱮᱦᱮᱧ ᱵᱟᱵᱚᱡᱚᱲᱟ ᱟᱹᱛᱩ ᱫᱚ ᱪᱮᱫ ᱠᱷᱟᱹᱛᱤᱨ ᱯᱷᱮᱢᱟᱥ? ᱱᱚᱰᱮ ᱧᱮᱞ ᱵᱤᱱ, ᱵᱟᱵᱚᱡᱚᱲᱟ ᱟᱹᱛᱩ ᱫᱚ ᱵᱤᱥᱛᱤ ᱠᱟᱛᱮ ᱞᱤᱧ ᱢᱮᱱᱟ, ᱱᱚᱰᱮ ᱫᱚ ᱯᱷᱮᱢᱟᱥ ᱫᱚ ᱢᱮᱱᱟᱜᱼᱟ ᱱᱚᱣᱟ ᱡᱚ ᱥᱟᱡᱟᱣ ᱥᱟᱯᱲᱟᱣ ᱟᱠᱟᱫᱼᱟ ᱠᱚ, ᱥᱚᱪᱪᱷᱚ ᱵᱷᱟᱨᱚᱛ ᱞᱮᱠᱟᱛᱮ ᱟᱹᱰᱤ ᱱᱟᱯᱟᱭ ᱪᱮᱦᱨᱟ ᱰᱟᱥᱴᱵᱤᱱ ᱵᱮᱱᱟᱣ ᱟᱠᱟᱱᱟ᱾ ᱚᱱᱟ ᱥᱟᱞᱟᱜ ᱛᱮ ᱠᱟᱸᱛ ᱨᱮ ᱡᱟᱦᱟᱸ ᱵᱟᱦᱟ ᱰᱟᱹᱨ ᱵᱮᱱᱟᱣ ᱟᱠᱟᱱᱟ, ᱟᱹᱰᱤ ᱱᱟᱯᱟᱭ ᱱᱟᱯᱟᱭ ᱵᱟᱦᱟ ᱰᱟᱹᱨ ᱵᱮᱱᱟᱣ ᱟᱠᱟᱱᱟ᱾ ᱤᱧ ᱢᱟᱧ ᱵᱷᱟᱹᱵᱤᱭᱟ ᱱᱚᱣᱟ ᱜᱮ ᱯᱷᱮᱢᱟᱥ ᱟᱠᱟᱱᱟ ᱵᱟᱵᱚᱡᱚᱲᱟ ᱟᱹᱛᱩ ᱨᱮᱫᱚ᱾ ᱟᱜᱟᱢ ᱫᱟᱨᱟᱢ ᱥᱟᱱᱟᱢ ᱫᱤᱥᱚᱢ ᱦᱚᱲ ᱠᱚ ᱛᱮᱦᱮᱧ ᱟᱹᱵᱤᱱᱟᱜ ᱵᱟᱞᱮ ᱥᱟᱠᱟᱢ ᱱᱤᱭᱩᱡᱽ ᱨᱮ ᱠᱟᱛᱷᱟ ᱠᱚ ᱟᱸᱡᱚᱢᱮᱫ ᱛᱟᱦᱮᱸᱫ᱾ ᱛᱮᱦᱮᱧ ᱫᱤᱥᱚᱢ ᱦᱚᱲ ᱠᱚ ᱞᱟᱹᱜᱤᱫ ᱱᱤᱭᱟᱹ ᱥᱩᱨ ᱥᱩᱯᱩᱨ ᱨᱮ ᱱᱚᱝᱠᱟᱱᱟᱜ ᱟᱹᱛᱩ ᱵᱟᱝ ᱧᱮᱞᱚᱜᱚᱜᱼᱟ ᱡᱮ ᱡᱚᱛᱚ ᱟᱹᱛᱩ ᱱᱚᱝᱠᱟ ᱱᱟᱯᱟᱭ ᱛᱮ ᱨᱚᱝ ᱵᱚᱨᱚᱱ ᱛᱮ ᱥᱟᱡᱟᱣ ᱥᱟᱡᱟᱣ ᱱᱚᱝᱠᱟᱱᱟᱜ ᱵᱟᱝ ᱧᱮᱞᱚᱜᱚᱜᱼᱟ᱾ ᱪᱮᱫ ᱵᱤᱱ ᱢᱮᱱᱟ, ᱥᱟᱱᱟᱢ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱥᱟᱱᱟᱢ ᱫᱤᱥᱚᱢ ᱦᱚᱲ ᱠᱚ ᱱᱚᱣᱟᱧ ᱢᱮᱛᱟ ᱠᱚᱣᱟ ᱡᱮ ᱟᱵᱚ ᱱᱚᱰᱮ ᱦᱚᱸ ᱡᱟᱦᱟᱸ ᱪᱮ ᱟᱵᱚ ᱵᱤᱥᱳᱭ ᱵᱞᱚᱠ ᱵᱟᱵᱚᱡᱚᱲᱟ ᱟᱹᱛᱩ ᱨᱮ ᱟᱹᱰᱤ ᱱᱟᱯᱟᱭ ᱛᱮ ᱡᱟᱦᱟᱸ ᱟᱵᱚᱣᱟᱜ ᱥᱟᱱᱛᱟᱲᱟᱜ ᱨᱟᱭ ᱨᱤᱛ, ᱟᱹᱨᱤᱪᱟᱹᱞᱤ, ᱮᱱᱮᱡ ᱥᱮᱨᱮᱧ, ᱥᱟᱡᱟᱣ ᱥᱟᱯᱲᱟᱣ ᱛᱟᱵᱚᱱ ᱡᱟᱦᱟᱸ ᱢᱮᱱᱟᱜᱼᱟ, ᱵᱚᱸᱜᱟ ᱵᱩᱨᱩ ᱡᱚᱛᱚᱣᱟᱜ ᱛᱮᱠᱚ ᱩᱫᱩᱜ ᱥᱚᱫᱚᱨ ᱟᱵᱚᱱ ᱠᱟᱱᱟ᱾ ᱛᱚ ᱟᱵᱚ ᱦᱚᱸ ᱚᱱᱠᱟ ᱜᱮ, ᱟᱵᱚ ᱦᱚᱸ ᱟᱹᱛᱩ ᱯᱟᱲᱟ ᱛᱟᱵᱚᱱ ᱡᱚᱛᱚ ᱜᱚᱴᱟ ᱯᱟᱲᱟ ᱟᱹᱛᱩ ᱢᱮᱱᱟᱜᱼᱟ, ᱱᱚᱝᱠᱟ ᱜᱮ ᱟᱵᱚ ᱦᱚᱸ ᱡᱩᱫᱤ ᱱᱟᱯᱟᱭ ᱛᱮᱵᱚᱱ ᱮᱱᱮᱡ ᱥᱮᱨᱮᱧ ᱥᱟᱶᱛᱮ ᱵᱟᱦᱟ ᱰᱟᱹᱨ ᱠᱚ ᱥᱟᱶᱛᱮ ᱟᱵᱚᱣᱟᱜ ᱡᱟᱦᱟᱸ ᱱᱚᱣᱟ ᱥᱟᱯᱷᱟ ᱥᱩᱛᱟᱹᱨ ᱛᱟᱦᱮᱱ ᱠᱟᱱᱟ, ᱵᱟᱝᱢᱟ ᱟᱹᱰᱤ ᱱᱟᱯᱟᱭ ᱛᱟᱦᱮᱱ ᱠᱟᱱᱟ, ᱠᱩᱞᱦᱤ ᱫᱷᱩᱲᱤ ᱠᱚ ᱟᱹᱰᱤ ᱪᱮᱦᱨᱟ, ᱰᱟᱥᱴᱵᱤᱱ ᱠᱚ ᱵᱮᱱᱟᱣ ᱠᱟᱜᱼᱟ, ᱚᱱᱠᱟ ᱜᱮ ᱡᱩᱫᱤ ᱡᱚᱛᱚ ᱦᱚᱲ ᱵᱚᱱ ᱵᱮᱱᱟᱣᱟ, ᱟᱜᱟᱢ ᱫᱤᱱ ᱨᱮ ᱟᱥᱟᱭᱟᱹᱧ ᱟᱹᱰᱤ ᱱᱟᱯᱟᱭ ᱛᱮ ᱛᱟᱵᱚᱱ ᱟᱵᱚᱣᱟᱜ ᱥᱟᱱᱛᱟᱲᱟᱜ ᱥᱩᱥᱟᱹᱨ ᱛᱟᱦᱮᱱᱟ ᱢᱮᱱᱛᱮᱧ ᱟᱥᱟᱭᱟ᱾ ନମସ୍କାର। ବାବୁଜଡ଼ାକୁ ଆସିକି ମୋତେ ବହୁତ ହି ଖୁସି ଲାଗୁଛି। ମାନେ ମୁଁ ଏକ୍ସପେକ୍ଟ କରିନଥିଲି କି ଏମିତି କିଛି ଆରେଞ୍ଜମେଣ୍ଟ କରାହେଇଥିବ। ତାପରେ ଏଇ ଗାଁଟା ଦେଖିଲି, ବହୁତ ହି ସୁନ୍ଦର ହେଇଛି। ମା ମାନେ, ଭଉଣୀମାନେ ବହୁତ ସୁନ୍ଦର ଭାବରେ, ଆପଣମାନେ ଦେଖିପାରୁଥିବେ କାନ୍ଥରେ କେମିତି ଚିତ୍ର ଆଙ୍କିଛନ୍ତି। ସେଇଟା ଦେଖିକି ମୁଁ ବହୁତ ହି ଖୁସି ହେଇଗଲି। ପୁରା ଗାଁର ଏ ମୁଣ୍ଡରୁ ସେ ମୁଣ୍ଡ ବୁଲିଲି। ତାପରେ ମୁଁ ତ ନିଜେ ମାନେ ପ୍ରିପେୟାର ନଥିଲି, ମୁଁ କାମରେ ଥିଲି। ସାର୍ ମୋତେ ଫୋନ୍ କରିକି ମନେ ପକେଇଲେ। ମୁଁ ସକାଳେ କାର୍ଡ଼ଟା ଦେଖିଥିଲି, କିନ୍ତୁ ମୁଁ ଭୁଲି ଯାଇଥିଲି ପୁଣି କାମ ଏତେ ଯେ। ତାପରେ ଆସିଲି ମୁଁ ଏବେ। ମୋତେ ମାନେ ଫିଲ୍ ହେଉଛି ଯେମିତିକି ମାନେ ୟାଠାରୁ ଅଧିକ ସମ୍ମାନର କଥା କିଛି ନାହିଁ। ମୋ ପାଇଁ ଲୋକମାନେ ୱେଟ୍ କରିଥିଲେ, ତ ମୁଁ ଟାଇମ୍ ବାହାର କରିକି ଆସିପାରିଲି, ସେଇଟା ମୁଁ ନିଜକୁ thank you କହୁଛି। ଆଉ ସମସ୍ତଙ୍କୁ ମୁଁ ଧନ୍ୟବାଦ ଦେଉଛି ଯେ କି ମାନେ ଏତେ ଭଲ ଆରେଞ୍ଜମେଣ୍ଟ କରିଛନ୍ତି। Thank you. ᱥᱤᱫᱷᱟᱹ ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ, ᱥᱤᱫᱷᱟᱹ ᱡᱟᱦᱟᱸ ᱯᱮ ᱧᱮᱞ ᱠᱟᱱᱟ ᱵᱟᱵᱚᱡᱚᱲᱟ ᱟᱹᱛᱩ ᱨᱮ, ᱥᱤᱫᱷᱟᱹ ᱚᱱᱟ ᱦᱳᱢ ᱰᱳᱨ ᱨᱮ ᱢᱮᱱᱟᱜ ᱵᱚᱱᱟ, ᱢᱮᱱᱫᱚ ᱚᱲᱟᱜ ᱫᱩᱣᱟᱹᱨ ᱨᱮ ᱢᱮᱱᱟᱜ ᱵᱚᱱᱟ ᱥᱤᱫᱷᱟᱹ᱾ ᱟᱨ ᱥᱤᱫᱷᱟᱹ ᱡᱟᱦᱟᱸ ᱤᱢᱮᱡᱽ ᱵᱚᱱ ᱧᱮᱞᱮᱫᱼᱟ, ᱵᱟᱝᱠᱷᱟᱱ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱠᱮᱢᱮᱨᱟ ᱢᱮᱱ ᱠᱟᱹᱡ ᱫᱷᱟᱨᱟ ᱱᱟᱥᱮᱱᱟᱜ ᱵᱤᱱ ᱫᱮᱠᱷᱟᱣᱟ᱾ ᱛᱮᱦᱮᱧ ᱡᱟᱦᱟᱸ ᱪᱤᱛᱟᱹᱨ ᱵᱚᱱ ᱧᱮᱞᱮᱫᱼᱟ, 12 ᱵᱚᱨᱚᱱ ᱨᱮᱱᱟᱜ ᱛᱮᱦᱮᱧ ᱟᱭᱢᱟ ᱪᱤᱛᱟᱹᱨ ᱠᱚ ᱵᱮᱱᱟᱣ ᱟᱠᱟᱫᱼᱟ᱾ ᱟᱹᱫᱤᱵᱟᱹᱥᱤ ᱠᱚᱣᱟᱜ ᱡᱟᱦᱟᱸ ᱴᱨᱟᱰᱤᱥᱚᱱᱟᱞ ᱠᱟᱞᱪᱟᱨ ᱥᱮ ᱡᱟᱦᱟᱸ ᱥᱚᱝᱥᱠᱨᱤᱛᱤ ᱯᱚᱨᱚᱢᱯᱚᱨᱟ ᱡᱟᱦᱟᱸ ᱞᱮᱠᱟ ᱡᱤᱱᱤᱥ ᱠᱚ ᱢᱮᱱᱟᱜᱼᱟ, ᱛᱮᱦᱮᱧ ᱱᱚᱰᱮ ᱡᱟᱦᱮᱨ ᱵᱚᱸᱜᱟ ᱨᱮᱱᱟᱜ ᱪᱤᱛᱟᱹᱨ ᱵᱚᱱ ᱢᱮᱱ, ᱥᱤᱫᱷᱟᱹ ᱱᱚᱣᱟ ᱵᱷᱤᱛ ᱯᱚᱛᱟᱣ ᱨᱮ ᱥᱤᱫᱷᱟᱹ ᱵᱚᱱ ᱧᱮᱞᱮᱫ ᱠᱟᱱᱟ᱾ ᱟᱨ ᱱᱚᱰᱮ ᱡᱟᱦᱟᱸ ᱪᱤᱛᱟᱹᱨ ᱠᱚ ᱵᱮᱱᱟᱣ ᱟᱠᱟᱫ, ᱢᱤᱫ ᱫᱟᱨᱮ ᱢᱮᱱᱟᱜ ᱟᱠᱟᱫᱟ, ᱟᱨ ᱵᱟᱦᱟ ᱢᱮᱱᱟᱜᱼᱟ, ᱡᱟᱦᱟᱸ ᱞᱮᱠᱟ ᱪᱮᱬᱮ ᱪᱤᱯᱨᱩᱫ ᱠᱚ ᱢᱮᱱᱟᱜ ᱠᱚᱣᱟ, ᱡᱟᱦᱟᱸ ᱨᱮ ᱛᱮᱦᱮᱧ ᱱᱚᱣᱟ ᱚᱲᱟᱜ ᱫᱩᱣᱟᱹᱨ ᱥᱟᱡᱟᱣ ᱥᱟᱯᱲᱟᱣ ᱨᱮ ᱢᱤᱫᱴᱟᱝ ᱞᱤᱯᱤ ᱪᱮᱬᱮ ᱡᱟᱦᱟᱸ ᱞᱮᱠᱟ ᱢᱤᱫᱴᱟᱝ ᱦᱩᱰᱤᱧ ᱠᱷᱚᱱ ᱡᱩᱫᱤ ᱢᱤᱫᱴᱟᱝ ᱚᱲᱟᱜ ᱜᱷᱟᱨᱚᱸᱡᱽ ᱮ ᱵᱮᱱᱟᱣᱟ, ᱡᱟᱦᱟᱸ ᱞᱮᱠᱟ ᱢᱤᱫᱴᱟᱝ ᱜᱟᱜ ᱜᱟᱵᱟᱱ ᱠᱟᱛᱮ ᱢᱤᱫᱴᱟᱝ ᱪᱮᱦᱨᱟ ᱪᱚᱨᱚᱠ ᱮ ᱧᱮᱞ ᱦᱚᱪᱚᱭᱟ, ᱚᱱᱠᱟ ᱜᱮ ᱛᱮᱦᱮᱧ ᱟᱭᱳ ᱦᱚᱲ ᱠᱚᱦᱚᱸ ᱛᱮᱦᱮᱧ ᱱᱚᱣᱟ ᱵᱟᱵᱚᱡᱚᱲᱟ ᱟᱹᱛᱩ ᱨᱮᱱ ᱡᱟᱦᱟᱸ ᱛᱤᱱᱟᱹᱜ ᱜᱮ ᱛᱮᱦᱮᱧ ᱵᱟᱹᱦᱩ ᱠᱩᱲᱤ ᱠᱚ ᱵᱟᱝ ᱛᱮᱦᱮᱧ ᱱᱚᱣᱟ ᱟᱹᱛᱩ ᱨᱮᱱ ᱦᱚᱯᱚᱱ ᱮᱨᱟ ᱢᱤᱥᱨᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱮᱱᱫᱚ ᱟᱭᱳ ᱠᱚᱣᱟᱜ ᱠᱟᱹᱢᱤ᱾ ᱠᱷᱟᱥ ᱠᱟᱛᱮ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱨᱮ ᱛᱮᱦᱮᱧ ᱱᱚᱣᱟ ᱟᱹᱛᱩ ᱨᱮ ᱡᱟᱦᱟᱸ ᱯᱨᱳᱜᱨᱟᱢ ᱦᱚᱸ ᱦᱩᱭᱩᱜ ᱠᱟᱱ ᱛᱟᱦᱮᱸᱫ, ᱥᱟᱶᱛᱮ ᱡᱟᱦᱟᱸ ᱪᱤᱛᱟᱹᱨ ᱯᱮ ᱧᱮᱞᱮᱜᱼᱟ, ᱠᱷᱟᱥ ᱠᱟᱛᱮ ᱱᱚᱣᱟ ᱫᱚ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱜᱮ ᱪᱤᱛᱟᱹᱨ ᱧᱮᱞ ᱟᱠᱟᱱᱟ, ᱵᱟᱠᱷᱟᱱ ᱡᱟᱦᱟᱸ ᱠᱚ ᱥᱳᱥᱟᱞ ᱢᱤᱰᱤᱭᱟ ᱨᱮ ᱟᱯᱮ ᱠᱚ ᱱᱚᱝᱠᱟᱱᱟᱜ ᱡᱤᱱᱤᱥ ᱞᱮ ᱧᱮᱞ ᱦᱚᱪᱚ ᱟᱠᱟᱫ ᱯᱮᱭᱟ, ᱵᱟᱵᱚᱡᱚᱲᱟ ᱫᱚ ᱱᱚᱣᱟ ᱠᱷᱟᱹᱛᱤᱨ ᱜᱮ ᱯᱷᱮᱢᱚᱥᱟ᱾ ᱛᱮᱦᱮᱧ ᱱᱚᱣᱟ ᱟᱹᱛᱩ ᱨᱮ ᱮᱦᱚᱵ ᱠᱷᱚᱱ ᱢᱩᱪᱟᱹᱫ ᱫᱷᱟᱹᱨᱤᱡ ᱡᱟᱦᱟᱸ ᱛᱤᱱᱟᱹᱜ ᱪᱤᱛᱟᱹᱨ ᱯᱮ ᱧᱮᱞ ᱟᱠᱟᱫᱼᱟ, ᱟᱹᱰᱤ ᱱᱟᱯᱟᱭ ᱠᱚ ᱵᱮᱱᱟᱣ ᱟᱠᱟᱫᱟ᱾ ᱛᱮᱦᱮᱧ ᱱᱚᱣᱟ ᱧᱮᱞ ᱞᱟᱹᱜᱤᱫ ᱛᱮ ᱫᱤᱥᱚᱢ ᱫᱤᱥᱚᱢ ᱠᱷᱚᱱ ᱟᱭᱢᱟ ᱡᱟᱭᱜᱟ ᱠᱷᱚᱱ ᱦᱚᱲ ᱛᱮᱦᱮᱧ ᱱᱚᱰᱮ ᱦᱮᱡ ᱟᱠᱟᱱ ᱞᱮᱛᱟᱲ ᱱᱚᱝᱠᱟᱱᱟᱜ ᱢᱮᱱᱟᱜ ᱠᱚᱣᱟ᱾ ᱥᱩᱨ ᱨᱮ ᱛᱮᱦᱮᱧ ᱡᱟᱦᱟᱸ ᱯᱨᱳᱜᱨᱟᱢ ᱠᱚ ᱮᱨᱮᱧᱡ ᱮᱫ ᱛᱟᱦᱮᱸᱱ, ᱡᱟᱦᱟᱸ ᱡᱤᱱᱤᱥ ᱵᱚᱱ ᱧᱮᱞᱮᱫ ᱛᱟᱦᱮᱸᱱ, ᱥᱮ ᱡᱟᱦᱟᱸ ᱮᱱᱮᱡ ᱛᱟᱢᱥᱟ ᱪᱮ ᱛᱮᱦᱮᱧ ᱯᱟᱛᱟ ᱨᱮᱱᱟᱜ ᱪᱤᱛᱟᱹᱨ ᱥᱤᱫᱷᱟᱹ ᱯᱮ ᱧᱮᱞᱮᱫ ᱛᱟᱦᱮᱸᱱ, ᱱᱚᱰᱮ ᱱᱚᱝᱠᱟᱱᱟᱜ ᱵᱮᱵᱚᱥᱛᱷᱟ ᱦᱚᱸ ᱢᱮᱱᱟᱜ ᱟᱠᱟᱫᱟ, ᱡᱟᱦᱟᱸ ᱨᱮ ᱰᱟᱥᱴᱵᱤᱱ ᱢᱮᱱᱟᱜᱼᱟ᱾ ᱟᱹᱛᱩ ᱨᱮ ᱡᱟᱦᱟᱸ ᱛᱤᱱᱟᱹᱜ ᱢᱮᱱᱟᱜᱼᱟ, ᱥᱚᱪᱪᱷᱚ ᱵᱷᱟᱨᱚᱛ ᱚᱵᱷᱤᱡᱟᱱ ᱨᱮᱱᱟᱜ ᱢᱤᱥᱚᱱ ᱡᱟᱦᱟᱸ ᱪᱟᱞᱟᱜ ᱠᱟᱱᱟ, ᱵᱷᱟᱨᱚᱛ ᱥᱚᱨᱠᱟᱨ ᱱᱤᱛᱚᱜ ᱡᱟᱦᱟᱸ ᱢᱤᱥᱚᱱ ᱪᱟᱞᱟᱜ ᱠᱟᱱᱟ, ᱞᱮᱛᱟᱲ ᱜᱮ ᱱᱚᱝᱠᱟᱱᱟᱜ ᱡᱤᱱᱤᱥ ᱟᱭᱢᱟ ᱤᱫᱤ ᱠᱟᱛᱮ ᱛᱮᱦᱮᱧ ᱜᱚᱱᱚᱢᱟᱫᱽᱫᱷᱚᱢ ᱨᱮ ᱱᱚᱝᱠᱟᱱᱟᱜ ᱪᱤᱛᱟᱹᱨ ᱦᱚᱸ ᱟᱞᱮ ᱞᱮᱛᱟᱲ ᱞᱮ ᱟᱹᱜᱩ ᱟᱠᱟᱫ ᱯᱮᱭᱟ, ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱ ᱛᱟᱦᱮᱸᱱ᱾ ᱛᱮᱦᱮᱧ ᱵᱷᱟᱨᱚᱛ ᱫᱤᱥᱚᱢ ᱨᱮᱱᱟᱜ ᱠᱟᱛᱷᱟ ᱡᱩᱫᱤ ᱵᱚᱱ ᱢᱮᱱᱟ, ᱛᱮᱦᱮᱧ ᱥᱚᱪᱪᱷᱚ ᱵᱷᱟᱨᱚᱛ ᱚᱵᱷᱤᱡᱟᱱ ᱨᱮᱱᱟᱜ ᱢᱤᱫᱴᱟᱝ ᱱᱟᱨᱟ ᱡᱟᱦᱟᱸ ᱠᱚ ᱮᱢᱮᱫ ᱛᱟᱦᱮᱸᱫ, ᱥᱤᱫᱷᱟᱹ ᱵᱚᱱ ᱧᱮᱞ ᱞᱮᱠᱷᱟᱱ ᱱᱚᱣᱟ ᱟᱹᱛᱩ ᱨᱮ ᱡᱟᱭᱜᱟ ᱡᱟᱭᱜᱟ ᱨᱮ ᱰᱟᱥᱴᱵᱤᱱ ᱨᱮᱱᱟᱜ ᱵᱮᱵᱚᱥᱛᱷᱟ ᱢᱮᱱᱟᱜ ᱟᱠᱟᱫᱟ᱾ ᱥᱤᱫᱷᱟᱹ ᱦᱚᱨ ᱱᱚᱝᱠᱟ ᱱᱤᱴ ᱠᱞᱤᱱ ᱠᱚ ᱫᱚᱦᱚ ᱟᱠᱟᱫᱼᱟ᱾ ᱱᱚᱣᱟ ᱮᱱᱮᱡ ᱥᱮᱨᱮᱧ ᱛᱟᱞᱟᱛᱮ ᱥᱟᱱᱟᱢ ᱦᱚᱲ ᱱᱚᱰᱮ ᱠᱚ ᱥᱮᱪᱮᱫ ᱥᱤᱠᱷᱱᱟᱹᱛ ᱠᱚᱣᱟ᱾ ᱱᱚᱝᱠᱟᱱᱟᱜ ᱡᱤᱱᱤᱥ ᱱᱚᱰᱮ ᱜᱮ ᱧᱮᱞᱚᱜᱚᱜ ᱠᱟᱱ ᱛᱟᱦᱮᱸᱫ, ᱡᱟᱦᱟᱸ ᱵᱷᱤᱡᱩᱣᱟᱞ ᱛᱟᱞᱟᱛᱮ ᱟᱯᱮ ᱥᱟᱱᱟᱢ ᱦᱚᱲ ᱯᱮ ᱧᱮᱞᱮᱫ ᱛᱟᱦᱮᱸᱫ᱾ ᱛᱮᱦᱮᱧ ᱱᱚᱣᱟ ᱮᱱᱮᱡ ᱥᱮᱨᱮᱧ ᱛᱟᱞᱟᱛᱮ ᱡᱟᱦᱟᱸ ᱡᱤᱱᱤᱥ ᱠᱚ ᱛᱮᱦᱮᱧ ᱦᱮᱡ ᱟᱠᱟᱱ ᱠᱚ ᱥᱟᱸᱜᱮ ᱦᱟᱡᱟᱨ ᱦᱟᱡᱟᱨ ᱦᱚᱲ ᱛᱮᱦᱮᱧ ᱱᱚᱰᱮ ᱠᱚ ᱦᱤᱡᱩᱜ ᱠᱟᱱᱟ᱾ ᱢᱮᱱᱫᱚ ᱪᱮᱫᱟᱜ ᱠᱚ ᱦᱤᱡᱩᱜ ᱠᱟᱱᱟ, ᱱᱚᱣᱟ ᱠᱚ ᱡᱚᱛᱚ ᱱᱚᱰᱮ ᱜᱟᱹᱦᱤᱨ ᱵᱚᱱ ᱵᱟᱲᱟᱭᱮᱫ ᱛᱟᱦᱮᱸᱫ᱾ ᱵᱟᱵᱚᱡᱚᱲᱟ, ᱱᱚᱣᱟ ᱵᱟᱵᱚᱡᱚᱲᱟ ᱟᱹᱛᱩ ᱧᱩᱛᱩᱢ ᱟᱸᱡᱚᱢ ᱞᱮᱠᱷᱟᱱ ᱥᱤᱫᱷᱟᱹ ᱵᱚᱱ ᱵᱟᱲᱟᱭ ᱫᱟᱲᱮᱭᱟᱜᱼᱟ, ᱡᱟᱦᱟᱸ ᱨᱮ ᱛᱮᱦᱮᱧ ᱡᱮᱨᱮᱲ ᱯᱚᱛᱟᱣ ᱥᱮ ᱵᱷᱤᱛ ᱠᱚᱨᱮ ᱡᱟᱦᱟᱸ ᱢᱤᱫᱴᱟᱝ ᱰᱨᱚᱭᱤᱝ ᱵᱮᱱᱟᱣ ᱥᱮ ᱡᱟᱦᱟᱸ ᱪᱤᱛᱟᱹᱨ ᱵᱮᱱᱟᱣ, ᱱᱚᱣᱟ ᱨᱮᱱᱟᱜ ᱪᱤᱛᱟᱹᱨ ᱥᱤᱫᱷᱟᱹ ᱵᱟᱲᱟᱭᱟ᱾ ᱡᱟᱦᱟᱸ ᱪᱤᱛᱟᱹᱨ ᱠᱚ ᱟᱯᱮ ᱯᱮ ᱧᱮᱞᱮᱫ ᱛᱟᱦᱮᱸᱱ, ᱡᱟᱦᱟᱸ ᱪᱤᱛᱟᱹᱨ ᱠᱚ ᱟᱯᱮ ᱞᱮ ᱩᱫᱩᱜ ᱟᱯᱮ ᱠᱟᱱ ᱛᱟᱦᱮᱸᱱ, ᱡᱟᱦᱟᱸ ᱠᱟᱸᱛ ᱵᱷᱤᱛ ᱨᱮᱱᱟᱜ ᱯᱚᱛᱟᱣ ᱪᱤᱛᱟᱹᱨ ᱡᱟᱦᱟᱸ ᱯᱮ ᱧᱮᱞᱮᱫ ᱛᱟᱦᱮᱸᱱ, ᱥᱤᱫᱷᱟᱹ ᱱᱚᱣᱟ ᱡᱟᱭᱜᱟ ᱵᱚᱱ ᱥᱮᱴᱮᱨ ᱟᱠᱟᱱ ᱛᱟᱦᱮᱸᱱ, ᱡᱟᱦᱟᱸ ᱵᱟᱵᱚᱡᱚᱲᱟ ᱟᱹᱛᱩ ᱨᱮ, ᱵᱟᱵᱚᱡᱚᱲᱟ ᱠᱷᱚᱱ ᱡᱟᱦᱟᱸ ᱮᱱᱴᱨᱤ ᱯᱚᱭᱮᱱᱴ ᱡᱟᱦᱟᱸ ᱨᱮ ᱛᱟᱦᱮᱸ ᱠᱟᱱᱟ, ᱥᱤᱫᱷᱟᱹ ᱱᱚᱰᱮ ᱱᱚᱝᱠᱟᱱᱟᱜ ᱠᱟᱞᱪᱟᱨ ᱵᱚᱱ ᱧᱮᱞ ᱫᱟᱲᱮᱭᱟᱜ ᱠᱟᱱᱟ᱾ ᱟᱹᱫᱤᱢ ᱠᱚᱣᱟᱜ ᱡᱟᱦᱟᱸ ᱞᱮᱠᱟ ᱠᱟᱞᱪᱟᱨ ᱢᱮᱱᱟᱜ ᱛᱟᱦᱮᱸᱱ, ᱥᱮᱫᱟᱭ ᱠᱷᱚᱱ ᱪᱷᱩᱯᱤ ᱟᱨ ᱛᱮᱦᱮᱧ ᱱᱚᱜᱼᱚᱭ ᱚᱲᱟᱜ, ᱟᱨ ᱱᱤᱛ ᱫᱷᱟᱹᱨᱤᱡ ᱛᱮᱦᱚᱸ ᱠᱟᱞᱪᱟᱨ ᱵᱟᱝ ᱠᱚ ᱦᱤᱲᱤᱧ ᱟᱠᱟᱫᱼᱟ᱾ ᱡᱮ ᱚᱠᱟ ᱞᱮᱠᱟᱨᱮ ᱢᱚᱰᱟᱨᱱ ᱡᱩᱜᱽ ᱨᱮ ᱵᱟᱹᱭ ᱵᱟᱹᱭᱛᱮ ᱚᱠᱟ ᱞᱮᱠᱟ ᱠᱚ ᱢᱚᱰᱟᱨᱱ ᱛᱮᱵᱚᱱ ᱠᱚᱱᱵᱷᱟᱨᱴ ᱠᱚᱣᱟ, ᱪᱮ ᱱᱟᱣᱟ ᱱᱟᱣᱟ ᱪᱤᱛᱟᱹᱨ ᱟᱵᱚ ᱥᱟᱢᱱᱟ ᱛᱮᱵᱚᱱ ᱟᱹᱜᱩᱭᱟ, ᱱᱚᱝᱠᱟᱱᱟᱜ ᱪᱤᱛᱟᱹᱨ ᱟᱹᱜᱩ ᱠᱟᱛᱮ ᱞᱮᱛᱟᱲ ᱵᱚᱱ ᱦᱤᱡᱩᱜ ᱠᱟᱱᱟ᱾ ᱧᱮᱞ ᱫᱟᱲᱮᱭᱟᱜ ᱠᱟᱱᱟ ᱵᱚᱱ, ᱡᱟᱦᱟᱸ ᱪᱤᱛᱟᱹᱨ ᱵᱚᱱ ᱧᱮᱞᱮᱫ ᱛᱟᱦᱮᱸᱫ, ᱱᱚᱰᱮ ᱜᱩᱫᱩᱢ ᱜᱩᱫᱩᱢ ᱦᱚᱲ ᱦᱚᱸᱵᱚᱱ ᱧᱮᱞ ᱫᱟᱲᱮᱭᱟᱠᱚ ᱠᱟᱱ ᱛᱟᱦᱮᱸᱫ, ᱱᱚᱰᱮ ᱵᱩᱨᱩ ᱵᱩᱨᱩ ᱦᱚᱲ ᱵᱚᱱ ᱧᱮᱞᱮᱫ ᱠᱚ ᱛᱟᱦᱮᱸᱫ, ᱟᱭᱢᱟ ᱟᱹᱰᱤ ᱟᱹᱰᱤ ᱡᱟᱭᱜᱟ ᱨᱮᱱ ᱠᱚ ᱦᱮᱡ ᱟᱠᱟᱱᱟ᱾ ᱮᱱᱦᱚᱸ ᱱᱚᱝᱠᱟᱱᱟᱜ ᱪᱤᱛᱟᱹᱨ ᱪᱮᱫᱟᱜ ᱵᱟᱝ ᱧᱮᱞᱚᱜᱼᱟ? ᱵᱷᱚᱸᱡᱽ ᱫᱤᱥᱚᱢ ᱨᱮ ᱟᱭᱢᱟ ᱜᱟᱱ ᱟᱹᱛᱩ ᱢᱟ ᱢᱮᱱᱟᱜᱼᱟ ᱥᱟᱹᱨᱤ, ᱦᱮᱸ, ᱮᱱᱦᱚᱸ ᱪᱮᱫᱟᱜ ᱱᱚᱝᱠᱟᱱᱟᱜ ᱪᱤᱛᱟᱹᱨ ᱵᱟᱝ ᱧᱮᱞᱚᱜᱼᱟ? ᱪᱮ ᱵᱟᱵᱚᱡᱚᱲᱟ ᱨᱮ ᱪᱮᱫᱟᱜ ᱱᱚᱝᱠᱟᱱᱟᱜ?